ᱥᱟᱶᱛᱮ ᱤᱨᱟᱹᱞ ᱫᱷᱟᱯ ᱨᱮ ᱟᱵᱚ ᱪᱮᱫ ᱠᱚ ᱵᱮᱵᱚᱥᱛᱷᱟ ᱢᱮᱱᱟᱜᱼᱟ, ᱞᱮᱠᱷᱟ ᱥᱤᱫ ᱯᱟᱹᱨᱥᱤ ᱟᱨ ᱫᱚᱥᱟᱨ ᱥᱚᱨᱠᱟᱨᱤ ᱯᱟᱹᱨᱥᱤ, ᱚᱱᱟ ᱵᱷᱤᱛᱨᱤ ᱵᱷᱮᱜᱮᱫ ᱪᱮᱫ ᱢᱮᱱᱟᱜᱼᱟ, ᱚᱱᱟ ᱥᱟᱶᱛᱮ ᱱᱮᱥᱱᱟᱞ ᱮᱡᱩᱠᱮᱥᱚᱱ ᱯᱚᱞᱤᱥᱤ 2020, ᱚᱱᱟᱨᱮ ᱪᱮᱫ ᱠᱚ ᱚᱱᱟ ᱨᱮᱱᱟᱜ ᱵᱮᱵᱚᱥᱛᱷᱟ ᱢᱮᱱᱟᱜᱼᱟ, ᱚᱱᱟ ᱠᱚ ᱟᱹᱰᱤᱜᱟᱱ ᱥᱟᱛᱟᱢ ᱢᱮᱱᱟᱜᱼᱟ᱾ ᱚᱱᱟ ᱡᱷᱚᱛᱚ ᱥᱟᱛᱟᱢ ᱤᱫᱤ ᱠᱟᱛᱮ ᱠᱷᱟᱴᱚ ᱢᱚᱪᱟᱛᱮ ᱡᱷᱚᱛᱚ ᱱᱟᱥᱮ ᱱᱟᱥᱮ ᱠᱤᱱ ᱞᱟᱹᱭ ᱥᱚᱫᱚᱨ ᱟᱵᱚᱱᱟ᱾ ᱵᱚᱱ ᱨᱤᱠᱟᱹ ᱫᱚᱦᱚᱭᱟ, ᱢᱟᱱᱮ ᱯᱩᱨᱟᱹ ᱮᱠᱫᱚᱢ ᱠᱷᱟᱴᱚ ᱢᱚᱪᱟᱛᱮ ᱯᱷᱤᱰᱵᱮᱠ ᱥᱩᱢᱩᱝ ᱦᱟᱸᱜ, ᱠᱷᱟᱹᱞᱤ ᱥᱟᱛᱟᱢ ᱪᱮᱛᱟᱱ ᱨᱮ ᱯᱷᱤᱰᱵᱮᱠ ᱜᱮᱵᱚᱱ ᱨᱚᱲᱟ, ᱪᱮᱫᱟᱜ ᱥᱮ ᱱᱟᱜ ᱚᱠᱛᱚ ᱟᱹᱰᱤ ᱢᱟᱦᱨᱚᱠ ᱜᱮᱭᱟ ᱟᱨ ᱡᱷᱚᱛᱚ ᱦᱚᱲ ᱱᱟᱜ ᱵᱟᱵᱚᱱ ᱠᱩᱲᱟᱹᱣ ᱦᱚᱪᱚ ᱠᱚᱣᱟ᱾ ᱱᱤᱛᱚᱜ ᱡᱟᱦᱟᱸᱭ ᱱᱟᱜ ᱞᱤᱧ ᱧᱩᱢ ᱦᱟᱞᱟᱝᱮᱜᱼᱟ, ᱦᱮᱡ ᱥᱮᱴᱮᱨ ᱟᱠᱟᱱ ᱡᱚᱛᱚ ᱳᱰᱤᱥᱟ ᱡᱟᱠᱟᱛ ᱡᱟᱦᱟᱸ ᱛᱤᱱᱟᱹᱜ ᱜᱮ ᱜᱟᱶᱛᱟ ᱢᱮᱱᱟᱜ, ᱡᱚᱛᱚ ᱜᱮ ᱟᱹᱞᱤᱧ ᱯᱟᱦᱴᱟ ᱠᱷᱚᱱ ᱞᱟᱥᱟᱲᱦᱮᱫ ᱜᱚᱰ ᱡᱚᱦᱟᱨ᱾ ᱛᱮᱦᱮᱧ ᱡᱟᱦᱟᱸ ᱛᱤᱱᱟᱹᱜ ᱜᱮ ᱜᱟᱶᱛᱟ ᱵᱚᱱ ᱥᱮᱴᱮᱨ ᱟᱠᱟᱱ, ᱟᱫᱚ ᱚᱠᱛᱚ ᱢᱟ ᱟᱹᱰᱤ ᱠᱚᱢ ᱵᱚᱱ ᱧᱟᱢᱮᱜᱼᱟ, ᱛᱚᱵᱮ ᱨᱮᱦᱚᱸ ᱨᱚᱲ ᱨᱮᱭᱟᱜ ᱡᱮᱦᱮᱛᱩ ᱫᱟᱣ ᱠᱚ ᱮᱢ ᱟᱠᱟᱫ ᱵᱚᱱᱟ, ᱱᱟᱥᱮᱱᱟᱜ ᱢᱤᱫ ᱵᱟᱨ ᱯᱚᱫ ᱨᱚᱲ ᱫᱚ ᱞᱟᱹᱠᱛᱤ ᱠᱟᱱ ᱜᱮᱭᱟ᱾ ᱟᱹᱞᱤᱧ ᱫᱚ ᱫᱷᱚᱱᱩ ᱦᱮᱢᱵᱨᱚᱢ, ᱟᱹᱫᱤᱵᱟᱹᱥᱤ ᱞᱟᱠᱪᱟᱨ ᱥᱮᱢᱞᱮᱫ ᱥᱩᱱᱟᱢᱮᱰᱟ ᱨᱮᱱ ᱯᱟᱨᱥᱮᱛ᱾ ᱛᱚ ᱡᱟᱦᱟᱸ ᱟᱵᱚ ᱠᱟᱹᱢᱤ ᱦᱚᱨᱟ ᱵᱚᱱ ᱥᱟᱯᱲᱟᱣ ᱟᱠᱟᱫ, ᱟᱵᱚ ᱱᱩᱠᱩ ᱡᱩᱢᱤᱫ ᱠᱷᱮᱨᱣᱟᱲ ᱯᱩᱨᱤ ᱨᱮᱱ ᱠᱚ, ᱟᱨ ᱵᱟᱝ ᱵᱷᱟᱨᱚᱛ ᱡᱟᱠᱟᱛ ᱢᱟᱹᱡᱷᱤ ᱯᱟᱨᱜᱟᱱᱟ, ᱟᱨ ᱵᱟᱝ ᱥᱟᱱᱛᱟᱲᱤ ᱥᱟᱶᱦᱮᱫ ᱟᱠᱷᱲᱟ ᱟᱵᱚ ᱠᱚ ᱫᱩ ᱫᱤᱞᱮ ᱟᱠᱟᱫ ᱵᱚᱱᱟ, ᱥᱟᱱᱛᱟᱲᱤ ᱥᱮᱪᱮᱫ ᱞᱟᱦᱟᱱᱛᱤ ᱟᱨ ᱵᱟᱝ ᱡᱚᱥ ᱚᱞᱪᱤᱠᱤ 2025᱾ ᱱᱚᱣᱟ ᱤᱫᱤ ᱠᱟᱛᱮ ᱫᱚ ᱡᱚᱛᱚ ᱦᱚᱲ ᱴᱷᱮᱱ ᱜᱮ ᱟᱹᱰᱤ ᱱᱟᱯᱟᱭ ᱱᱟᱯᱟᱭ ᱠᱟᱛᱷᱟ ᱵᱚᱱ ᱟᱸᱡᱚᱢ ᱠᱮᱜᱼᱟ᱾ ᱟᱫᱚ ᱟᱹᱞᱤᱧ ᱯᱟᱦᱴᱟ ᱥᱮᱱ ᱠᱷᱚᱱ ᱱᱮᱦᱚᱨ ᱛᱟᱦᱮᱱ ᱠᱟᱱᱟ, ᱡᱟᱦᱟᱸ ᱱᱚᱣᱟ ᱡᱚᱥ ᱚᱞᱪᱤᱠᱤ 2025 ᱟᱨ ᱵᱟᱝ ᱟᱵᱚᱣᱟᱜ ᱡᱟᱦᱟᱸ ᱛᱤᱱᱟᱹᱜ ᱜᱮ ᱥᱟᱶᱛᱟ ᱞᱟᱦᱟᱱᱛᱤ ᱤᱫᱤ ᱠᱟᱛᱮ ᱟᱵᱚ ᱚᱠᱟ ᱞᱮᱠᱟᱛᱮ ᱥᱚᱨᱠᱟᱨ ᱴᱷᱮᱱ ᱢᱤᱫ ᱢᱚᱱᱚᱛ ᱛᱮ ᱡᱚᱛᱚ ᱦᱚᱲᱟᱜ ᱢᱤᱫ ᱢᱚᱛᱚ ᱤᱫᱤ ᱠᱟᱛᱮ ᱫᱟᱹᱵᱤ ᱫᱚᱦᱚ ᱠᱟᱛᱮ ᱥᱚᱨᱠᱟᱨ ᱵᱚᱱ ᱢᱟᱱᱟᱣ ᱦᱚᱪᱚᱭᱟ, ᱚᱱᱟᱜᱮ ᱟᱹᱞᱤᱧ ᱯᱟᱦᱴᱟ ᱠᱷᱚᱱ ᱱᱮᱦᱚᱨ ᱛᱟᱦᱮᱱ ᱠᱟᱱᱟ᱾ ᱢᱟ ᱛᱚᱵᱮ ᱡᱚᱦᱟᱨ᱾ ᱟᱭᱢᱟ ᱥᱟᱨᱦᱟᱣ ᱜᱚᱢᱠᱮ᱾ ᱠᱮᱱᱫᱨᱟᱯᱟᱲᱟ ᱰᱤᱥᱴᱨᱤᱠᱴ ᱠᱷᱮᱨᱣᱟᱲ ᱜᱚᱵᱷᱢᱮᱱᱴ ᱮᱢᱯᱞᱚᱭᱤᱡ ᱮᱥᱳᱥᱤᱭᱮᱥᱚᱱ ᱠᱮᱱᱫᱨᱟᱯᱟᱲᱟ᱾ ᱢᱟᱱ ᱢᱟᱹᱪᱤ ᱨᱮ ᱫᱩᱲᱩᱵ ᱟᱠᱟᱱ ᱱᱮᱣᱛᱟ ᱯᱮᱲᱟ, ᱫᱤᱥᱚᱢ ᱯᱮᱲᱟ ᱟᱨ ᱵᱟᱝ ᱜᱤᱨᱟᱹ ᱯᱮᱲᱟ, ᱥᱟᱱᱟᱢ ᱠᱚᱴᱷᱮᱱ ᱛᱟᱦᱮᱱ ᱠᱟᱱᱟ ᱟᱹᱞᱤᱧᱟᱜ ᱢᱟᱱ ᱛᱟᱱ ᱢᱟᱱᱚᱛ ᱡᱚᱦᱟᱨ᱾ ᱥᱟᱶᱛᱮ ᱳᱰᱤᱥᱟ ᱥᱟᱨᱟ ᱠᱷᱚᱱ ᱦᱮᱡ ᱥᱮᱴᱮᱨ ᱟᱠᱟᱱ ᱟᱵᱚᱨᱤᱱ 41 ᱜᱚᱴᱟᱝ ᱥᱚᱝᱜᱚᱴᱷᱚᱱ ᱨᱤᱱ ᱥᱟᱱᱟᱢ ᱯᱨᱮᱥᱤᱰᱮᱱᱴ ᱥᱮ ᱥᱮᱠᱨᱮᱴᱟᱨᱤ ᱜᱚᱢᱠᱮ ᱠᱚ ᱟᱨ ᱚᱞ ᱪᱤᱠᱤ ᱫᱚᱨᱚᱫᱤᱭᱟᱹ ᱜᱚᱨᱚᱡᱤᱭᱟᱹ ᱥᱟᱱᱟᱢ ᱠᱚᱦᱚᱸ ᱟᱹᱞᱤᱧᱟᱜ ᱢᱟᱱᱚᱛ ᱡᱚᱦᱟᱨ᱾ ᱛᱚ ᱟᱹᱞᱤᱧ ᱫᱚᱞᱤᱧ ᱦᱮᱡ ᱟᱠᱟᱱᱟ ᱠᱮᱱᱫᱨᱟᱯᱟᱲᱟ ᱡᱮᱞᱟ᱾ ᱟᱹᱞᱤᱧᱟᱜ ᱵᱟᱨᱭᱟ ᱥᱚᱝᱜᱚᱴᱷᱚᱱ ᱢᱮᱱᱟᱜᱼᱟ᱾ ᱢᱤᱫᱴᱟᱝ ᱫᱚ ᱦᱩᱭᱩᱜ ᱠᱟᱱᱟ ᱠᱷᱮᱨᱣᱟᱲ ᱠᱷᱟᱹᱴᱣᱟᱹᱲᱤ ᱠᱮᱱᱫᱨᱟᱯᱟᱲᱟ ᱴᱟᱣᱩᱱ ᱨᱮ, ᱟᱨ ᱢᱤᱫᱴᱟᱝ ᱢᱮᱱᱟᱜᱼᱟ ᱩᱫᱚᱭ ᱢᱚᱱᱤᱠᱟ ᱚᱞ ᱤᱛᱩᱱ ᱟᱥᱲᱟ ᱞᱩᱬᱤ ᱢᱟᱹᱴᱷᱤᱭᱟᱹ ᱨᱮ᱾ ᱛᱚ ᱠᱮᱱᱫᱨᱟᱯᱟᱲᱟ ᱱᱚᱝᱠᱟᱱ ᱡᱮᱞᱟ ᱠᱟᱱᱟ ᱢᱤᱫᱴᱟᱝ, ᱚᱸᱰᱮ ᱫᱚ ᱵᱟᱨᱚ ᱢᱮᱥᱟ ᱜᱮᱭᱟ᱾ ᱚᱸᱰᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ ᱠᱤᱱ ᱚᱞ ᱟᱠᱟᱫᱼᱟ ᱡᱮ, "ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢᱟ᱾ ᱚᱞᱮᱢ ᱟᱫ ᱨᱮ, ᱨᱚᱲᱮᱢ ᱟᱫ ᱨᱮ, ᱫᱷᱚᱨᱚᱢᱮᱢ ᱟᱫ ᱨᱮ, ᱟᱢ ᱦᱚᱸᱢ ᱟᱫᱚᱜᱼᱟ᱾" ᱛᱚ ᱟᱞᱮ ᱚᱸᱰᱮ ᱱᱚᱝᱠᱟ ᱞᱮ ᱚᱵᱚᱥᱛᱟ ᱪᱟᱵᱟ ᱟᱠᱟᱱᱟ, ᱚᱞ ᱢᱟᱞᱮ ᱦᱤᱲᱤᱧ, ᱵᱟᱞᱮ ᱵᱟᱲᱟᱭᱟ, ᱨᱚᱲ ᱦᱚᱸ ᱵᱟᱞᱮ ᱵᱟᱲᱟᱭᱟ, ᱫᱷᱚᱨᱚᱢ ᱦᱚᱸ ᱵᱟᱞᱮ, ᱟᱞᱮ ᱦᱚᱸᱞᱮ ᱟᱫᱚᱜ ᱚᱵᱚᱥᱛᱟ ᱨᱮᱞᱮ ᱥᱮᱴᱮᱨ ᱟᱠᱟᱱᱟ᱾ ᱛᱮᱬᱩ ᱱᱚᱰᱮ Discussion on Development of Santal Education and Mission Ol Chiki 2025, ᱡᱮᱛᱮ ᱱᱚᱣᱟ ᱪᱤᱴᱷᱤ ᱥᱟᱠᱟᱢ ᱞᱮ ᱧᱟᱢ ᱟᱠᱟᱫ, ᱟᱹᱰᱤᱜᱟᱱ ᱨᱮᱸᱜᱮᱡ ᱠᱟᱛᱮ, ᱟᱹᱰᱤᱜᱟᱱ ᱟᱥᱟ ᱠᱟᱛᱮ ᱞᱮ ᱫᱟᱹᱲ ᱦᱮᱡ ᱟᱠᱟᱱᱟ, ᱡᱮᱦᱮᱛᱩ ᱱᱤᱛᱚᱜ ᱟᱵᱚ ᱳᱰᱤᱥᱟ ᱨᱤᱱᱤᱡ ᱟᱵᱚᱭᱤᱡ ᱦᱚᱲ ᱜᱮ ᱢᱩᱠᱷᱭᱚᱢᱚᱱᱛᱨᱤ ᱢᱮᱱᱟᱭᱟ, ᱨᱟᱥᱴᱨᱚᱯᱚᱛᱤ ᱦᱚᱸ ᱟᱵᱚᱭᱤᱡ ᱦᱚᱲ ᱢᱮᱱᱟᱭᱟ᱾ ᱛᱮᱬᱩ ᱟᱵᱚ ᱱᱚᱣᱟ ᱠᱚ ᱡᱤᱱᱤᱥ ᱫᱚ ᱥᱟᱦᱤᱛᱛᱚ ᱵᱚ ᱰᱮᱵᱷᱞᱚᱯ ᱞᱮᱱᱟ, ᱚᱞ ᱪᱤᱠᱤ ᱵᱚ ᱰᱮᱵᱷᱞᱚᱯ ᱞᱮᱱᱟ, ᱱᱚᱣᱟ ᱠᱚ ᱡᱤᱱᱤᱥ ᱦᱚᱸ ᱟᱵᱚᱨᱮᱱ ᱦᱚᱲ ᱠᱚ ᱵᱟᱰᱟᱭ ᱫᱟᱲᱮᱭᱟᱜᱼᱟ ᱠᱚ᱾ ᱮᱵᱚᱝ ᱟᱵᱚ ᱡᱟᱦᱟᱸ ᱟᱫᱚᱜ ᱠᱟᱱ ᱠᱷᱚᱱᱟᱜ ᱵᱚ ᱵᱟᱧᱪᱟᱜᱼᱟ᱾ ᱱᱤᱱᱟᱹᱝ ᱢᱮᱱ ᱠᱟᱛᱮ ᱞᱤᱧ ᱫᱚᱦᱚᱭᱮᱫᱼᱟ᱾ ᱢᱟ ᱡᱷᱚᱛᱚ ᱡᱚᱦᱟᱨ᱾ ᱟᱭᱢᱟ ᱥᱟᱨᱦᱟᱣ ᱜᱚᱢᱠᱮ᱾ ᱟᱪᱪᱷᱟ, ᱱᱚᱣᱟ ᱛᱮᱦᱮᱧ Discussion on Development of Santali Education and Mission Ol Chiki 2025, ᱡᱩᱢᱤᱫ ᱠᱷᱮᱨᱣᱟᱲ ᱯᱩᱨᱤ ᱦᱚᱦᱚᱛᱮ ᱡᱟᱦᱟᱸ ᱱᱚᱰᱮ ᱫᱩᱯᱲᱩᱵ ᱦᱩᱭ ᱟᱠᱟᱱᱟ, ᱱᱚᱣᱟ ᱫᱩᱯᱲᱩᱵ ᱨᱮᱱ ᱩᱥᱩᱞ ᱯᱤᱸᱰᱟᱹ ᱨᱮᱱ ᱥᱟᱱᱟᱢ ᱠᱚ ᱤᱧ ᱯᱟᱦᱴᱟ ᱠᱷᱚᱱ ᱜᱚᱰ ᱟᱨ ᱡᱚᱦᱟᱨ᱾ ᱟᱨ ᱞᱟᱛᱟᱨ ᱨᱮ ᱡᱟᱦᱟᱸ ᱜᱮ ᱱᱟᱜ ᱠᱚ ᱢᱮᱱᱟᱜ ᱠᱚᱣᱟ, ᱩᱱᱠᱩ ᱠᱚᱦᱚᱸ ᱢᱟᱨᱟᱝ ᱠᱚᱫᱚ ᱜᱚᱰ ᱟᱨ ᱦᱩᱰᱤᱧ ᱠᱚᱫᱚ ᱤᱧᱟᱹᱜ ᱫᱩᱞᱟᱹᱲ ᱟᱨ ᱛᱷᱩᱢ᱾ ᱛᱮᱦᱮᱧ ᱡᱩᱢᱤᱫ ᱠᱷᱮᱨᱣᱟᱲ ᱯᱩᱨᱤ ᱟᱹᱰᱤ ᱟᱭᱢᱟᱧ ᱥᱟᱨᱦᱟᱣᱮᱭᱟ᱾ ᱢᱟᱱᱮ ᱚᱸᱰᱮ ᱠᱷᱚᱱ ᱦᱮᱡ ᱠᱟᱛᱮ ᱱᱚᱰᱮ ᱟᱵᱚᱭ ᱡᱩᱢᱤᱫ ᱫᱟᱲᱮ ᱟᱠᱟᱫ ᱵᱚᱱᱟ, ᱚᱱᱟᱜᱮ ᱟᱹᱰᱤ ᱢᱟᱨᱟᱝ ᱥᱟᱨᱦᱟᱣ᱾ ᱛᱚ ᱱᱚᱰᱮ ᱟᱹᱰᱤᱜᱟᱱ ᱜᱟᱶᱛᱟ ᱠᱚ ᱦᱮᱡ ᱠᱟᱛᱮ ᱢᱤᱫᱴᱟᱝ ᱪᱷᱟᱢᱰᱟ ᱞᱟᱛᱟᱨ ᱨᱮᱵᱚᱱ ᱫᱩᱲᱩᱵ ᱟᱠᱟᱱᱟ, ᱚᱱᱟ ᱢᱤᱫᱴᱟᱝ ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱱᱚᱰᱮᱱᱟᱜ ᱢᱤᱫᱴᱟᱝ ᱛᱟᱭᱚᱢ ᱨᱮᱭᱟᱜ ᱤᱧᱟᱹᱜ ᱠᱟᱹᱴᱤᱡ ᱠᱟᱹᱦᱱᱤᱧ ᱮᱛᱚᱢ ᱟᱛᱨᱮ ᱧᱚᱜᱟ᱾ ᱚᱱᱟ ᱚᱞᱪᱤᱠᱤ ᱟᱨ ᱢᱟᱭᱱᱚᱨᱤᱴᱤ ᱥᱴᱮᱴᱟᱥ ᱵᱟ ᱞᱮᱠᱷᱟ ᱥᱤᱴ ᱯᱟᱹᱨᱥᱤ ᱢᱟᱱᱚᱛ ᱞᱟᱹᱜᱤᱫ ᱛᱮ 2018 ᱨᱮ ᱱᱚᱰᱮ ᱨᱮᱲᱦᱟ ᱫᱩᱲᱩᱵ ᱦᱩᱭ ᱞᱮᱱᱟ᱾ ᱚᱱᱟ ᱨᱮᱲᱦᱟ ᱫᱩᱲᱩᱵ ᱨᱮ, ᱵᱟᱝ, ᱩᱥᱟᱹᱫ ᱫᱩᱲᱩᱵ ᱨᱮ ᱟᱹᱰᱤ ᱞᱮᱠᱷᱟ ᱥᱤᱫ ᱦᱚᱲ ᱜᱮ ᱞᱮ ᱛᱟᱦᱮᱸᱭᱟ᱾ ᱩᱱ ᱡᱚᱦᱚᱜ ᱤᱧ ᱩᱭᱦᱟᱹᱨ ᱠᱮᱜᱼᱟ ᱡᱮ ᱵᱟᱝᱟ, ᱩᱲᱤᱥᱥᱟ ᱯᱚᱱᱚᱛ ᱨᱮᱫᱚ ᱯᱟᱞᱮ ᱥᱟᱱᱛᱟᱲ ᱯᱟᱹᱨᱥᱤ ᱟᱨ ᱚᱞᱪᱤᱠᱤ ᱫᱚᱨᱚᱫᱤᱭᱟᱹ ᱵᱟᱝ ᱫᱩᱞᱟᱹᱲᱤᱭᱟᱹ ᱫᱚ ᱵᱟᱹᱱᱩᱜ ᱠᱚᱣᱟ᱾ ᱚᱱᱟ ᱦᱤᱥᱟᱹᱵ ᱛᱮ ᱡᱟᱦᱳ ᱫᱩᱯᱲᱩᱵ ᱦᱩᱭ, ᱵᱟᱨᱥᱤᱧ ᱚᱱᱟ ᱩᱥᱟᱹᱫ ᱫᱩᱲᱩᱵ ᱦᱩᱭ ᱯᱚᱨᱮ ᱥᱚᱨᱠᱟᱨ ᱯᱟᱦᱴᱟ ᱠᱷᱚᱱᱟᱜ ᱦᱚᱦᱚ ᱦᱮᱡ ᱠᱟᱛᱮ ᱟᱵᱚᱣᱟᱜ ᱫᱟᱹᱵᱤ ᱥᱟᱠᱟᱢ ᱵᱚᱱ ᱮᱢ ᱠᱮᱜᱼᱟ᱾ ᱚᱱᱟ ᱛᱟᱭᱚᱢ 2019 ᱨᱮᱦᱚᱸ ᱚᱱᱠᱟ ᱜᱮ ᱦᱩᱭᱮᱱᱟ᱾ 2019 ᱨᱮᱫᱚ ᱠᱤᱪᱷᱤ ᱜᱟᱱ ᱤᱛᱩᱱ ᱟᱥᱲᱟ ᱨᱤᱱ ᱟᱪᱮᱫ ᱠᱚᱠᱚ ᱫᱩᱲᱩᱵ ᱢᱮᱥᱟᱭᱮᱱᱟ᱾ ᱚᱱᱟ ᱛᱟᱭᱚᱢ 2020 ᱠᱷᱚᱱ ᱢᱟ ᱞᱚᱠᱰᱟᱣᱩᱱ ᱮᱦᱚᱵ ᱮᱱᱟ᱾ ᱚᱱᱟ ᱛᱟᱭᱚᱢ ᱡᱟᱦᱳ ᱥᱚᱨᱠᱟᱨ ᱥᱟᱞᱟᱜ ᱚᱞ ᱟᱨ ᱛᱚᱞ ᱛᱮ ᱩᱱᱩᱭᱦᱟᱹᱨ ᱥᱟᱠᱟᱢ ᱠᱚ ᱮᱢ ᱜᱮ ᱛᱚᱸᱜᱮ ᱞᱮᱱᱟ᱾ ᱛᱚ ᱱᱤᱛᱚᱜ ᱛᱮᱦᱮᱧ ᱥᱟᱱᱟᱢ ᱜᱟᱶᱛᱟ ᱠᱚᱜᱮᱧ ᱥᱟᱨᱦᱟᱣ ᱠᱚᱣᱟ᱾ ᱟᱨ ᱩᱱ ᱡᱚᱦᱚᱜ ᱨᱮ ᱡᱟᱦᱟᱸ ᱠᱚᱠᱚ ᱜᱚᱲᱚ ᱟᱨ ᱛᱚᱸᱜᱮ ᱠᱚ ᱛᱟᱦᱮᱸ ᱠᱟᱱᱟ, ᱩᱱᱠᱩ ᱦᱚᱸ ᱟᱹᱰᱤ ᱟᱭᱢᱟᱧ ᱥᱟᱨᱦᱟᱣ ᱠᱚᱣᱟ᱾ ᱱᱤᱛᱚᱜ ᱟᱵᱚ ᱥᱟᱢᱟᱝ ᱨᱮ ᱫᱩᱲᱩᱵ ᱢᱮᱱᱟᱜ ᱵᱚᱱᱟ ᱟᱹᱭᱩᱨᱤᱭᱟᱹ ᱠᱚ, ᱢᱟᱹᱡᱷᱤ ᱟᱨ ᱯᱟᱨᱜᱟᱱᱟ ᱠᱚ, ᱥᱟᱶᱛᱮ ᱜᱚᱢᱠᱮ, ᱟᱵᱚ ᱯᱷᱤᱰᱵᱮᱠ ᱜᱮ ᱠᱷᱟᱹᱞᱤ᱾ ᱥᱟᱱᱛᱟᱲ ᱥᱚᱝᱜᱚᱴᱷᱚᱱ ᱨᱮᱱ ᱡᱟᱦᱟᱸ ᱜᱮ ᱢᱮᱱᱟᱜ ᱠᱚᱣᱟ, ᱩᱱᱠᱩ ᱢᱤᱫᱴᱟᱝ ᱯᱚᱱᱚᱛ ᱞᱮᱵᱮᱞ ᱨᱮ ᱢᱤᱫᱴᱟᱝ ᱵᱞᱩ ᱯᱨᱤᱱᱴ ᱠᱚ ᱵᱮᱱᱟᱣ ᱢᱟ, ᱡᱟᱦᱟᱸ ᱠᱤ ᱟᱹᱛᱩ ᱨᱮ ᱢᱟᱹᱡᱷᱤ ᱞᱮᱵᱮᱞ ᱨᱮ ᱠᱟᱹᱢᱤ ᱛᱚᱸᱜᱮᱜ ᱢᱟ᱾ ᱟᱨ ᱵᱟᱠᱷᱟᱱ ᱟᱵᱚ ᱫᱚ ᱱᱚᱜᱼᱚ ᱱᱚᱝᱠᱟ ᱫᱩᱯᱲᱩᱵ ᱠᱟᱛᱮ ᱜᱮ ᱠᱟᱹᱢᱤ ᱫᱚ ᱱᱚᱰᱮ ᱜᱮ ᱱᱟᱦᱟᱜ ᱮᱦᱚᱵᱚᱜᱼᱟ ᱟᱨ ᱱᱚᱰᱮ ᱜᱮ ᱢᱩᱪᱟᱹᱫᱚᱜᱼᱟ᱾ ᱡᱚᱛᱚ ᱜᱟᱶᱛᱟ ᱫᱩᱲᱩᱵ ᱢᱤᱫ ᱠᱟᱛᱮ ᱢᱤᱫᱴᱟᱝ ᱵᱞᱩ ᱯᱨᱤᱱᱴ ᱵᱮᱱᱟᱣᱜᱼᱟ, ᱟᱹᱛᱩ ᱢᱟᱹᱡᱷᱤ ᱛᱷᱚᱠ ᱨᱮ ᱪᱮᱫ ᱠᱟᱹᱢᱤ ᱦᱩᱭᱩᱜᱼᱟ ᱟᱨ ᱚᱱᱟ ᱛᱟᱞᱟᱨᱮ ᱯᱟᱨᱜᱟᱱᱟ ᱢᱚᱦᱚᱞ ᱨᱮ ᱪᱮᱫ ᱠᱟᱹᱢᱤ ᱦᱩᱭᱩᱜᱼᱟ, ᱚᱱᱟ ᱢᱤᱫᱴᱟᱝ ᱵᱞᱩ ᱯᱨᱤᱱᱴ ᱵᱮᱱᱟᱣ ᱠᱟᱛᱮ ᱱᱤᱱ ᱛᱤᱨᱤᱡ ᱢᱤᱫᱴᱟᱝ ᱦᱩᱰᱤᱧ ᱦᱩᱰᱤᱧ ᱞᱟᱪᱷᱟ ᱵᱟᱝ, ᱢᱟᱱᱮ ᱠᱟᱹᱢᱤ ᱦᱟᱨᱟᱢ ᱠᱮᱞᱮᱱᱰᱟᱨ ᱞᱮᱠᱟ ᱥᱟᱞ ᱵᱷᱳᱨ ᱨᱮᱭᱟᱜ ᱠᱟᱹᱢᱤ ᱡᱩᱫᱤ ᱚᱱᱟ ᱡᱚᱛᱚ ᱢᱟᱹᱡᱷᱤ ᱴᱷᱮᱱ ᱥᱮᱴᱮᱨᱚᱜᱼᱟ, ᱚᱱᱟ ᱫᱚ ᱤᱧ ᱢᱮᱱᱟ ᱯᱟᱞᱮ ᱟᱹᱰᱤ ᱞᱚᱜᱚᱱ ᱜᱮ ᱱᱚᱣᱟ ᱢᱤᱥᱚᱱ ᱚᱞᱪᱤᱠᱤ ᱫᱚ ᱜᱮᱞᱮ ᱵᱤᱞᱤᱜᱼᱟ᱾ ᱟᱨ ᱢᱟᱹᱡᱷᱤ ᱠᱚ ᱡᱩᱫᱤ ᱟᱵᱚ ᱵᱟᱵᱚᱱ ᱜᱚᱲᱚ ᱦᱚᱪᱚ ᱟᱠᱚᱣᱟ, ᱵᱟᱠᱚ ᱜᱚᱲᱚ ᱟᱵᱚᱱᱟ ᱟᱨ ᱟᱠᱚ ᱦᱚᱸ ᱵᱟᱵᱚᱱ ᱜᱚᱲᱚ ᱟᱠᱚᱣᱟ, ᱛᱟᱦᱚᱞᱮ ᱱᱚᱣᱟ ᱫᱚ ᱱᱚᱝᱠᱟ ᱜᱮ ᱵᱷᱟᱥᱚᱱ ᱨᱮᱜᱮ ᱛᱟᱦᱮᱱᱟ᱾ ᱛᱚ ᱢᱟᱹᱡᱷᱤ ᱠᱚ ᱯᱨᱟᱭ ᱱᱚᱰᱮ ᱫᱚ ᱢᱮᱠᱥᱤᱢᱟᱢ ᱟᱵᱚ ᱢᱟᱹᱡᱷᱤ ᱦᱚᱯᱚᱱ ᱠᱚᱜᱮ ᱢᱮᱱᱟᱜ ᱵᱚᱱᱟ᱾ ᱡᱩᱫᱤ ᱟᱯᱟᱱ ᱟᱹᱯᱤᱱ ᱟᱹᱛᱩ ᱨᱮ ᱡᱩᱫᱤ ᱢᱟᱹᱡᱷᱤ ᱦᱚᱯᱚᱱ ᱠᱚ ᱡᱩᱫᱤ ᱚᱱᱟ ᱢᱤᱥᱚᱱ ᱚᱞᱪᱤᱠᱤ ᱵᱟᱠᱷᱨᱟ ᱛᱮᱠᱚ ᱠᱟᱹᱢᱤ ᱦᱚᱨᱟ ᱠᱚ ᱥᱟᱵᱟ, ᱛᱟᱦᱚᱞᱮ ᱚᱱᱟ ᱜᱮᱞᱮ ᱵᱤᱞᱤᱜ ᱛᱟᱵᱚᱱᱟ᱾ ᱟᱨ ᱱᱚᱰᱮ ᱵᱟᱹᱲᱛᱤ ᱚᱠᱛᱚ ᱢᱟ ᱵᱟᱝ ᱧᱟᱢᱚᱜ ᱠᱟᱱᱟ, ᱛᱚᱵᱮ ᱱᱚᱰᱮ ᱜᱮ ᱥᱟᱱᱟᱢ ᱠᱚ ᱟᱭᱢᱟ ᱥᱟᱨᱦᱟᱣ ᱮᱢ ᱠᱟᱛᱮ ᱜᱮ ᱤᱧᱟᱹᱜ ᱱᱚᱣᱟ ᱠᱷᱟᱴᱚ ᱢᱟᱪᱷᱟ ᱨᱚᱲᱤᱧ ᱢᱩᱪᱟᱹᱫ ᱠᱮᱜᱼᱟ᱾ ᱦᱚᱸ, ᱟᱭᱢᱟ ᱥᱟᱨᱦᱟᱣ᱾ ᱜᱤᱫᱽᱨᱟᱹ ᱯᱤᱫᱽᱨᱟᱹ᱾ ᱟᱫᱚ ᱱᱚᱜᱼᱚᱭ ᱱᱟᱦᱟᱜ ᱥᱮᱴᱮᱨᱚᱜ ᱠᱟᱱ ᱫᱚ ᱛᱟᱵᱚ 100 ᱥᱮᱨᱢᱟ, ᱤᱧ ᱫᱚ ᱱᱚᱣᱟ ᱜᱤᱧ ᱢᱮᱱᱮᱜᱼᱟ, ᱚᱱᱟ ᱨᱟᱩᱨᱠᱮᱞᱟ ᱢᱟᱹᱡᱷᱤ ᱢᱚᱰᱮᱞ ᱠᱟᱹᱴᱤᱡ ᱵᱤᱪᱟᱹᱨ ᱵᱮᱲᱦᱟᱭ ᱛᱮᱵᱚ ᱟᱹᱜᱩ ᱧᱚᱜ ᱢᱟ᱾ ᱦᱳᱭ, ᱡᱟᱦᱟᱸ ᱜᱮᱵᱚ ᱜᱚᱨᱟᱢ ᱟᱠᱟᱜᱼᱟ, ᱡᱚᱛᱚ ᱢᱟᱹᱡᱷᱤ ᱠᱚ ᱵᱟᱠᱷᱟᱱ ᱯᱟᱨᱜᱟᱱᱟ ᱠᱚ ᱚᱱᱟ ᱠᱚ ᱯᱟᱥ ᱢᱟᱜᱮ, ᱡᱮ ᱚᱱᱟ 100 ᱥᱮᱨᱢᱟ ᱵᱷᱤᱛᱨᱤ ᱨᱮᱫᱚ ᱠᱚ ᱪᱮᱫᱚᱜ ᱢᱟᱜᱮ᱾ ᱟᱨ ᱱᱤᱱᱟᱹᱜ ᱜᱮ ᱢᱮᱱ ᱠᱟᱛᱮ ᱟᱹᱰᱤ ᱜᱟᱱ ᱚᱠᱛᱚᱧ ᱤᱫᱤ ᱠᱮᱜᱼᱟ, ᱚᱱᱟ ᱠᱷᱟᱹᱛᱤᱨ ᱦᱚᱸ ᱤᱠᱟᱹ᱾ ᱟᱨᱦᱚᱸ ᱢᱩᱪᱟᱹᱫ ᱨᱮᱫᱚ ᱥᱟᱨᱦᱟᱣ ᱫᱚ ᱯᱟᱲᱟᱜ ᱜᱮᱭᱟ᱾ ᱡᱟᱦᱟᱸᱭ ᱠᱚᱠᱚ ᱫᱩᱲᱩᱵ ᱢᱤᱫ ᱦᱚᱪᱚ ᱠᱮᱫ ᱵᱚᱱᱟ, ᱩᱱᱠᱩ ᱫᱚ ᱡᱟᱦᱟᱸᱭ ᱫᱚᱠᱚ ᱵᱟᱝ ᱠᱟᱱᱟ, ᱢᱟᱱᱮ ᱠᱷᱮᱨᱣᱟᱲ ᱡᱩᱢᱤᱫ ᱜᱟᱶᱛᱟ ᱯᱩᱨᱤ᱾ ᱟᱨ ᱤᱧ ᱫᱚ ᱱᱚᱝᱠᱟ ᱦᱚᱧ ᱵᱟᱰᱟᱭᱟ, ᱩᱱᱠᱤᱱ ᱫᱚ ᱱᱩᱠᱤᱱ ᱢᱟᱸᱜᱟᱛ ᱢᱩᱨᱢᱩ ᱛᱤᱠᱤᱱ ᱟᱨ ᱱᱩᱠᱤᱱ ᱛᱚᱯᱥᱤᱫᱟᱨ ᱜᱚᱢᱠᱮ ᱛᱤᱠᱤᱱ, ᱱᱩᱠᱩ ᱯᱮ ᱦᱚᱲᱟᱜ ᱠᱩᱨᱩᱢᱩᱴᱩ ᱛᱮᱵᱚ ᱡᱟᱣᱨᱟ ᱟᱠᱟᱱᱟ᱾ ᱟᱨ ᱱᱚᱜᱼᱚᱭ ᱵᱚ ᱜᱚᱴᱟᱭᱮᱜᱼᱟ, ᱵᱷᱟᱹᱜᱤ ᱡᱤᱱᱤᱥ ᱠᱚᱜᱮ ᱜᱚᱴᱟᱜ ᱠᱟᱱᱟ᱾ ᱟᱨ ᱚᱱᱟ ᱠᱚ ᱠᱷᱟᱹᱛᱤᱨ ᱦᱚᱸ ᱢᱟ ᱥᱟᱱᱟᱢ ᱠᱚ ᱟᱹᱰᱤ ᱟᱹᱰᱤ ᱥᱟᱨᱦᱟᱣ᱾ ᱨᱟᱡᱽᱜᱟᱲ ᱡᱟᱦᱮᱨ ᱟᱭᱳ ᱢᱚᱦᱤᱞᱟ ᱥᱚᱢᱤᱛᱤ ᱵᱷᱩᱵᱽᱱᱮᱥᱚᱨ, ᱟᱹᱰᱤ ᱠᱷᱟᱴᱚ ᱢᱟᱪᱷᱟ ᱛᱮᱵᱮᱱ ᱞᱟᱹᱭᱟ᱾ ᱢᱟᱱ ᱢᱟᱹᱪᱤ ᱨᱮ ᱫᱩᱲᱩᱵ ᱟᱠᱟᱱ ᱜᱚᱢᱠᱮ ᱠᱚ ᱡᱚᱦᱟᱨ, ᱡᱟᱦᱟᱸ ᱜᱮ ᱦᱮᱡ ᱥᱮᱴᱮᱨ ᱟᱠᱟᱱ ᱵᱚᱭᱦᱟ ᱠᱚ ᱢᱤᱥᱤ ᱠᱚ, ᱡᱚᱛᱚ ᱦᱚᱲ ᱠᱚᱜᱮ ᱡᱚᱦᱟᱨ᱾ ᱛᱮᱦᱮᱧ ᱡᱟᱦᱟᱸ ᱵᱚ ᱡᱟᱣᱨᱟ ᱟᱠᱟᱫ ᱵᱚᱱᱟ ᱠᱚ, ᱩᱱᱠᱩ ᱦᱚᱸ ᱟᱹᱰᱤ ᱟᱹᱰᱤ ᱥᱟᱨᱦᱟᱣᱮᱫ ᱠᱚᱣᱟ᱾ ᱡᱩᱢᱤᱫ ᱠᱷᱮᱨᱣᱟᱲ ᱨᱮᱱ ᱡᱚᱛᱚ ᱠᱟᱹᱢᱤᱭᱟᱹ ᱠᱚ ᱟᱠᱚᱣᱟᱜ ᱠᱩᱨᱩᱢᱩᱴᱩ ᱛᱮ ᱩᱱᱟᱹᱜ ᱦᱚᱲ ᱠᱚ ᱡᱟᱣᱨᱟ ᱟᱠᱟᱫ ᱵᱚᱱᱟ, ᱚᱱᱟᱛᱮ ᱟᱹᱰᱤ ᱡᱳᱨᱤᱧ ᱥᱟᱨᱦᱟᱣᱮᱫ ᱠᱚᱣᱟ᱾ ᱟᱨ ᱚᱞᱪᱤᱠᱤ ᱵᱤᱥᱚᱭ ᱛᱮ ᱟᱵᱚᱨᱮᱱ ᱜᱚᱢᱠᱮ ᱠᱚ ᱡᱟᱦᱟᱸ ᱠᱚ ᱢᱮᱱ ᱠᱮᱜᱼᱟ, ᱚᱱᱟᱜᱮ ᱟᱵᱚ ᱢᱟᱨᱟᱝ ᱢᱟᱹᱪᱤ ᱨᱮ ᱫᱩᱲᱩᱵ ᱟᱹᱠᱤᱱ ᱢᱮᱰᱟᱢ ᱜᱚᱢᱠᱮ ᱛᱟᱹᱠᱤᱱ ᱟᱨ ᱱᱚᱰᱮ ᱥᱤᱨᱟᱹ ᱢᱚᱱᱛᱨᱤ ᱡᱟᱦᱟᱸ ᱢᱮᱱᱟᱜ ᱠᱤᱱᱟ ᱟᱵᱚᱨᱮᱱ ᱦᱚᱲ ᱜᱮ, ᱩᱱᱠᱤᱱ ᱴᱷᱮᱱ ᱪᱮᱫ ᱞᱮᱠᱟᱨᱮ ᱟᱵᱚᱣᱟᱜ ᱟᱨᱫᱟᱥ ᱵᱚ ᱥᱮᱴᱮᱨ ᱦᱚᱪᱚᱭᱟ ᱟᱨ ᱠᱟᱹᱢᱤ ᱦᱚᱪᱚᱭᱟᱵᱚᱱ, ᱮᱱᱠᱷᱟᱱ ᱟᱵᱚᱣᱟᱜ ᱱᱤᱭᱟᱹ ᱚᱠᱛᱚ ᱨᱮᱜᱮ ᱟᱵᱚ ᱚᱠᱛᱚ ᱵᱚ ᱧᱟᱢ ᱟᱠᱟᱫᱼᱟ, ᱱᱚᱣᱟ ᱡᱚᱦᱚᱜ ᱨᱮᱜᱮ ᱵᱚ ᱠᱟᱹᱢᱤ ᱦᱚᱪᱚ ᱫᱟᱲᱮᱭᱟᱜ ᱠᱷᱟᱱ ᱫᱚ ᱟᱹᱰᱤ ᱵᱷᱟᱹᱜᱤᱜᱼᱟ ᱦᱩᱱᱟᱹᱝ᱾ ᱟᱨ ᱢᱚᱦᱤᱞᱟ ᱥᱚᱢᱤᱛᱤ ᱟᱞᱮ ᱛᱚᱨᱚᱯ ᱠᱷᱚᱱ ᱫᱚ ᱚᱞᱪᱤᱠᱤ ᱫᱚᱞᱮ ᱮᱦᱚᱵ ᱠᱷᱚᱱ ᱜᱮᱞᱮ ᱥᱟᱨᱦᱟᱣ, ᱜᱤᱫᱽᱨᱟᱹ ᱠᱚᱞᱮ ᱪᱮᱫ ᱦᱚᱪᱚᱭᱮᱫ ᱠᱚᱣᱟ ᱟᱨ ᱯᱚᱨᱤᱠᱠᱷᱟ ᱠᱚᱞᱮ ᱮᱴᱮᱱᱰ ᱦᱚᱪᱚᱭᱮᱫ ᱠᱚᱣᱟ᱾ ᱯᱨᱟᱭ ᱟᱹᱰᱤᱜᱟᱱ ᱟᱞᱮ ᱢᱚᱦᱤᱞᱟ ᱥᱚᱢᱤᱛᱤ ᱨᱮᱱ ᱢᱮᱢᱵᱚᱨ ᱠᱚᱦᱚᱸ ᱯᱚᱨᱤᱠᱠᱷᱟ ᱠᱚᱠᱚ ᱮᱢ ᱟᱠᱟᱫᱼᱟ, ᱟᱨ ᱢᱮᱴᱨᱤᱠ ᱫᱷᱟᱹᱵᱤᱡ ᱫᱚᱠᱚ ᱮᱢ ᱟᱠᱟᱫᱼᱟ᱾ ᱚᱱᱟᱛᱮ ᱟᱞᱮ ᱢᱚᱦᱤᱞᱟ ᱥᱚᱢᱤᱛᱤ ᱨᱮᱱ ᱢᱮᱢᱵᱚᱨ ᱠᱚᱦᱚᱸ ᱤᱧ ᱫᱚᱧ ᱱᱚᱰᱮ ᱦᱚᱸᱧ ᱥᱟᱨᱦᱟᱣᱮᱫ ᱠᱚᱜᱮᱭᱟ᱾ ᱩᱱᱠᱩ ᱦᱚᱸ ᱡᱚᱛᱚ ᱦᱚᱲᱟᱜ ᱢᱚᱱᱮ ᱨᱮ ᱢᱮᱱᱟᱜᱼᱟ ᱡᱮ ᱚᱞᱪᱤᱠᱤ ᱵᱚ ᱪᱮᱫᱚᱜᱼᱟ ᱟᱨ ᱚᱲᱟᱜ ᱨᱮᱦᱚᱸ ᱵᱚ ᱪᱮᱫ ᱦᱚᱪᱚ ᱠᱚᱣᱟ᱾ ᱟᱨ ᱥᱠᱩᱞ ᱨᱮᱦᱚᱸ ᱡᱩᱫᱤ ᱠᱮᱡᱤ ᱠᱷᱚᱱᱟᱜ ᱯᱤᱡᱤ ᱠᱚ ᱪᱮᱫᱚᱜᱼᱟ ᱜᱤᱫᱽᱨᱟᱹ, ᱮᱱᱠᱷᱟᱱ ᱚᱲᱟᱜ ᱠᱷᱚᱱ ᱜᱮ ᱩᱱᱠᱩ ᱢᱟ ᱠᱮᱡᱤ ᱠᱷᱚᱱ ᱜᱮᱠᱚ ᱪᱮᱫ ᱠᱮᱫ ᱚᱞᱪᱤᱠᱤ ᱢᱟ, ᱟᱨ ᱵᱤᱥᱛᱤ ᱯᱚᱨᱤᱥᱨᱚᱢ ᱜᱮ ᱵᱟᱭ ᱦᱩᱭᱩᱜᱼᱟ᱾ ᱚᱱᱟᱛᱮ ᱟᱵᱚ ᱚᱲᱟᱜ ᱚᱲᱟᱜ ᱨᱮ ᱚᱞᱪᱤᱠᱤ ᱪᱮᱫᱚᱜ ᱦᱩᱭᱩᱜᱼᱟ᱾ ᱟᱨ ᱚᱲᱟᱜ ᱨᱮ ᱡᱚᱛᱚ ᱠᱚ ᱪᱮᱫ ᱠᱮᱫ ᱠᱷᱟᱱ ᱟᱹᱛᱩ ᱨᱮᱠᱚ ᱪᱮᱫ ᱠᱮᱜᱼᱟ, ᱥᱠᱩᱞ ᱨᱮᱦᱚᱸ ᱜᱚᱴᱟ ᱮᱡᱩᱠᱮᱥᱚᱱ ᱰᱤᱯᱟᱨᱴᱢᱮᱱᱴ ᱜᱚᱴᱟ ᱪᱮᱫᱚᱜᱚᱜᱼᱟ᱾ ᱟᱨ ᱮᱡᱩᱠᱮᱥᱚᱱ ᱰᱤᱯᱟᱨᱴᱢᱮᱱᱴ ᱦᱚᱸ ᱱᱚᱣᱟ ᱟᱵᱚᱣᱟᱜ ᱤᱭᱟᱹᱭ ᱤᱫᱤ ᱜᱮᱭᱟ, ᱟᱵᱚᱣᱟᱜ ᱫᱟᱹᱭᱠᱟᱹᱭ ᱦᱟᱛᱟᱣ ᱜᱮᱭᱟ᱾ ᱚᱱᱟᱛᱮ ᱟᱨ ᱚᱞᱪᱤᱠᱤ ᱵᱤᱥᱚᱭ ᱛᱮᱢᱟ ᱟᱵᱚᱨᱮᱱ ᱜᱚᱢᱠᱮ ᱠᱚ ᱟᱹᱰᱤ ᱜᱟᱱ ᱠᱚ ᱨᱚᱲ ᱠᱮᱜᱼᱟ, ᱡᱚᱛᱚ ᱦᱚᱲ ᱜᱮᱵᱚ ᱟᱸᱡᱚᱢ ᱠᱮᱜᱼᱟ᱾ ᱟᱨ ᱵᱤᱥᱛᱤ ᱠᱟᱛᱷᱟ ᱫᱚ ᱤᱧ ᱫᱚ ᱚᱱᱟᱛᱮ ᱟᱨ ᱵᱟᱭ ᱢᱮᱱ ᱥᱟᱱᱟᱧ ᱠᱟᱱᱟ᱾ ᱟᱨ ᱡᱚᱛᱚ ᱠᱚᱜᱮ ᱥᱟᱨᱦᱟᱣ, ᱤᱱᱟᱹᱜ ᱨᱮᱜᱮᱧ ᱢᱩᱪᱟᱹᱫᱮᱜᱼᱟ᱾ ᱟᱭᱢᱟ ᱥᱟᱨᱦᱟᱣ᱾ Santal Engineer Welfare Association, Bhubaneswar. ᱥᱟᱱᱟᱢ ᱠᱚᱜᱮ ᱡᱚᱦᱟᱨ᱾ ᱤᱧ ᱫᱚ ᱥᱳᱢᱱᱟᱛᱷ ᱦᱟᱸᱥᱫᱟ, President, Santal Engineers Welfare Association. ᱵᱟᱨᱭᱟ ᱯᱮᱭᱟ ᱠᱟᱛᱷᱟᱧ ᱨᱚᱲᱟ᱾ ᱡᱮᱞᱮᱠᱟ ᱛᱮᱦᱮᱧᱟᱜ ᱢᱤᱴᱤᱝ ᱨᱮ ᱟᱭᱳ ᱦᱚᱲ ᱠᱚᱫᱚ ᱟᱹᱰᱤ ᱠᱚᱢ ᱥᱚᱝᱠᱷᱟ ᱜᱮᱵᱚᱱ ᱦᱮᱡ ᱟᱠᱟᱱᱟ᱾ ᱛᱮᱬᱩ ᱢᱤᱫᱴᱤᱡ ᱪᱟᱠᱟ ᱦᱩᱰᱤᱧ ᱦᱩᱰᱤᱧ ᱟᱨ ᱢᱤᱫᱴᱤᱡ ᱪᱟᱠᱟ ᱫᱚ ᱟᱹᱰᱤ ᱢᱟᱨᱟᱝ ᱞᱮᱠᱷᱟᱱ ᱫᱚ ᱱᱚᱣᱟ ᱜᱟᱹᱰᱤ ᱰᱷᱮᱨ ᱫᱟᱹᱲ ᱵᱟᱭ ᱫᱟᱹᱲ ᱫᱟᱲᱮᱭᱟᱜᱼᱟ᱾ ᱛᱮᱬᱩ ᱤᱧᱟᱹᱜ ᱨᱤᱠᱩᱭᱮᱥᱴ, ᱥᱴᱩᱰᱮᱱᱴ ᱠᱚ ᱜᱟᱨᱞᱥ ᱠᱚᱞᱮᱡᱽ ᱠᱚᱨᱮ, ᱮᱴᱟᱜ ᱡᱟᱭᱜᱟ ᱠᱚᱨᱮ, ᱩᱱᱠᱩ ᱦᱚᱸ ᱡᱟᱹᱥᱛᱤ ᱯᱟᱨᱴᱤᱥᱤᱯᱮᱥᱚᱱ ᱵᱚᱱ ᱟᱹᱜᱩ ᱫᱟᱲᱮᱭᱟᱠᱚ ᱢᱟ, ᱱᱚᱢᱵᱚᱨ 1 ᱢᱤᱥᱚᱱ ᱨᱮᱱᱟᱜ ᱠᱟᱛᱷᱟ᱾ ᱱᱚᱢᱵᱚᱨ 2, ᱛᱮᱦᱮᱧ ᱡᱟᱦᱟᱸ ᱵᱚᱱ ᱜᱟᱞᱢᱟᱨᱟᱣ ᱠᱟᱱᱟ, ᱱᱚᱣᱟ ᱨᱮᱱᱟᱜ ᱢᱤᱫᱴᱤᱡ ᱢᱟᱭᱱᱳᱴᱥ ᱚᱰᱚᱠᱚᱜ ᱢᱟ᱾ ᱱᱚᱜᱼᱚ ᱱᱚᱣᱟ ᱠᱟᱛᱷᱟ ᱠᱚᱞᱮ ᱜᱟᱞᱢᱟᱨᱟᱣ ᱠᱮᱜᱼᱟ, ᱱᱚᱜᱼᱚ ᱱᱚᱣᱟ ᱠᱚᱞᱮ ᱥᱟᱹᱨᱤ ᱠᱮᱜᱼᱟ, ᱟᱨ ᱱᱚᱜᱼᱚ ᱱᱚᱣᱟ ᱠᱚ ᱠᱟᱹᱢᱤ ᱱᱩᱜᱼᱩ ᱱᱩᱠᱩ ᱦᱚᱲ ᱠᱚᱠᱚ ᱠᱟᱹᱢᱤᱭᱟ, ᱟᱨ ᱱᱚᱣᱟ ᱠᱟᱹᱢᱤ ᱵᱟᱠᱷᱨᱟ ᱱᱚᱣᱟ ᱱᱚᱣᱟ ᱠᱟᱹᱣᱰᱤ ᱞᱟᱹᱠᱛᱤᱜᱼᱟ᱾ ᱠᱟᱹᱣᱰᱤ ᱢᱟᱱᱮ ᱫᱷᱚᱱ ᱥᱚᱢᱯᱚᱛᱤ, ᱦᱚᱲ, ᱥᱚᱢᱚᱭ, ᱱᱚᱣᱟ ᱠᱚ ᱞᱟᱜᱟᱜᱼᱟ᱾ ᱟᱨ ᱱᱚᱣᱟ ᱨᱮᱱᱟᱜ ᱠᱟᱛᱷᱟ ᱫᱚ ᱱᱚᱜᱼᱚ ᱱᱚᱣᱟ ᱡᱟᱭᱜᱟ ᱨᱮ ᱥᱮᱴᱮᱨ ᱞᱮᱱᱠᱷᱟᱱ ᱱᱚᱣᱟ ᱫᱚ ᱯᱟᱥᱱᱟᱜᱼᱟ᱾ ᱡᱮ ᱢᱤᱫᱴᱤᱡ ᱴᱷᱟᱶ ᱨᱮ, ᱱᱤᱛᱚᱜ ᱱᱚᱰᱮ ᱵᱚᱱ ᱡᱟᱣᱨᱟᱭᱮᱱᱟ, ᱚᱠᱚᱭ ᱦᱚᱲ ᱴᱷᱮᱱᱮ ᱥᱮᱴᱮᱨᱟ? ᱫᱷᱚᱨᱟ ᱡᱟᱣ ᱢᱤᱫᱴᱤᱡ ᱟᱹᱛᱩ ᱨᱤᱱᱤᱡ ᱵᱳᱭᱥᱤᱝᱜᱟᱹ ᱠᱤ ᱟᱞᱮ ᱟᱹᱛᱩ ᱢᱩᱰᱷᱟᱹᱵᱚᱱᱤ ᱠᱤ ᱪᱤᱛᱨᱚᱲᱟ ᱨᱤᱱᱤᱡ ᱦᱚᱲ ᱢᱤᱫᱴᱤᱡ ᱱᱚᱣᱟ ᱠᱟᱛᱷᱟ ᱵᱤᱥᱚᱭ ᱵᱟᱲᱟᱭ ᱥᱟᱱᱟᱭᱮᱭᱟ, ᱚᱠᱚᱭ ᱴᱷᱮᱱ ᱫᱚᱭ ᱠᱩᱠᱞᱤᱭᱟ? ᱚᱠᱚᱭ ᱫᱚᱭ ᱠᱩᱞᱤ ᱞᱮᱠᱷᱟᱱ ᱩᱱᱤ ᱵᱟᱲᱟᱭ ᱫᱟᱲᱮᱭᱟᱜᱼᱟ ᱱᱚᱣᱟ ᱢᱤᱥᱚᱱ ᱨᱮᱱᱟᱜ ᱚᱵᱡᱮᱠᱴᱤᱵᱷ ᱫᱚ ᱪᱮᱫ ᱠᱚ ᱠᱟᱱᱟ? ᱛᱚ ᱛᱮᱦᱮᱧᱟᱜ ᱱᱚᱣᱟ ᱢᱤᱱᱤᱴᱥ ᱨᱮ ᱱᱚᱣᱟ ᱚᱞ ᱛᱟᱦᱮᱱ ᱢᱟ᱾ ᱟᱨ ᱡᱟᱦᱟᱸ ᱜᱮ ᱵᱟᱹᱨᱯᱟᱫᱟ ᱞᱮᱠᱟᱱ ᱢᱟᱱᱮ ᱵᱟᱡᱟᱨ ᱢᱮᱱᱟᱜ ᱛᱟᱵᱚᱱᱟ, ᱡᱷᱚᱛᱚ ᱵᱟᱡᱟᱨ ᱨᱮ ᱠᱚᱢ ᱥᱮ ᱠᱚᱢ ᱢᱤᱫᱴᱤᱡ ᱵᱮᱱᱟᱨ ᱫᱚᱵᱚᱱ ᱚᱞ ᱫᱟᱲᱮᱭᱟᱜᱼᱟ, ᱡᱟᱦᱟᱸᱭᱟᱜ ᱚᱲᱟᱜ ᱨᱮ ᱠᱤ ᱡᱟᱦᱟᱸ ᱨᱮ ᱠᱤ ᱚᱞ ᱪᱤᱠᱤ ᱢᱤᱥᱚᱱ ᱨᱮᱱᱟᱜ ᱫᱚ ᱱᱚᱣᱟ ᱱᱚᱣᱟ ᱠᱟᱱᱟ᱾ ᱠᱤᱪᱷᱤ ᱠᱤᱪᱷᱤ ᱪᱷᱚᱠᱚ ᱨᱮ ᱟᱵᱚ ᱱᱚᱣᱟ ᱵᱮᱱᱟᱨ ᱵᱚᱱ ᱚᱞ ᱫᱟᱲᱮᱭᱟᱜ ᱢᱟ᱾ Let us write not only in town ᱵᱟᱡᱟᱨ, ᱡᱩᱫᱤ ᱡᱚᱛᱚ ᱟᱹᱛᱩ ᱨᱮ ᱢᱤᱫᱴᱤᱡ ᱵᱮᱱᱟᱨ ᱵᱚᱱ ᱚᱞ ᱫᱟᱲᱮᱭᱟᱜᱼᱟ ᱠᱞᱟᱵᱽ ᱠᱚᱨᱮ, ᱛᱚᱠᱷᱚᱱ ᱢᱤᱥᱚᱱ ᱨᱮᱱᱟᱜ ᱠᱚᱢ ᱥᱮ ᱠᱚᱢ ᱚᱸᱰᱮ ᱯᱟᱥᱱᱟᱣ ᱦᱩᱭ ᱫᱟᱲᱮᱭᱟᱜᱼᱟ, ᱯᱨᱚᱯᱟᱜᱮᱥᱚᱱ ᱦᱩᱭ ᱫᱟᱲᱮᱭᱟᱜᱼᱟ᱾ ᱤᱧᱟᱹᱜ ᱫᱚ ᱱᱚᱣᱟ ᱮᱠᱥᱚᱱ ᱯᱞᱟᱱ ᱱᱤᱧ ᱩᱭᱦᱟᱹᱨᱮᱜᱼᱟ᱾ ᱥᱟᱱᱛᱟᱲ ᱤᱧᱡᱤᱱᱤᱭᱟᱨ ᱠᱚ ᱠᱩᱨᱩᱢᱩᱴᱩᱭᱮᱫᱼᱟ ᱞᱮ ᱣᱤᱠᱤᱯᱤᱰᱤᱭᱟ ᱨᱮ ᱠᱤᱪᱷᱤ ᱜᱚᱜᱚᱲᱚ ᱵᱟᱠᱷᱨᱟ ᱟᱨ ᱤᱭᱩᱴᱤᱭᱩᱵᱟᱨ ᱵᱮᱱᱟᱣ ᱵᱟᱠᱷᱨᱟ, ᱤᱭᱩᱴᱤᱭᱩᱵᱟᱨ ᱥᱟᱱᱛᱟᱲ ᱛᱮᱠᱚ ᱢᱮᱱ ᱢᱟ᱾ ᱚᱱᱟ ᱥᱟᱶᱛᱮ ᱛᱚ ᱱᱚᱣᱟ ᱥᱟᱭᱮᱱᱴᱤᱯᱷᱤᱠ ᱢᱚᱰᱮᱞ ᱡᱮᱢᱛᱤ ᱱᱚᱰᱮ ᱚᱞ ᱟᱠᱟᱱᱟ, ᱚᱱᱟᱜᱮ ᱢᱳᱵᱟᱭᱤᱞ ᱛᱤᱧ ᱫᱮᱠᱷᱟᱣ ᱞᱮᱠᱷᱟᱱ ᱚᱱᱟ ᱚᱞ ᱫᱚ ᱚᱴᱳᱢᱮᱴᱤᱠᱟᱞᱤ ᱮᱰᱤᱴᱮᱵᱚᱞ ᱯᱷᱚᱨᱢ ᱛᱮ ᱦᱤᱡᱩᱜᱼᱟ, ᱡᱮᱢᱛᱤ ᱤᱝᱞᱤᱥ ᱠᱚᱵᱚᱱ ᱠᱚᱨᱟᱣᱮᱫᱼᱟ᱾ ᱛᱚ ᱚᱱᱠᱟᱱᱟᱜ ᱠᱤᱪᱷᱩ ᱥᱟᱭᱮᱱᱴᱤᱯᱷᱤᱠ ᱨᱤᱥᱟᱨᱪ ᱠᱟᱹᱢᱤ ᱞᱮ ᱦᱟᱛᱟᱣᱟ ᱢᱮᱱᱛᱮ ᱤᱧ ᱟᱥᱤᱧ ᱫᱚᱦᱚᱭᱮᱫᱼᱟ᱾ ᱟᱫᱚ ᱤᱱᱟᱹᱝ ᱢᱮᱱ ᱠᱟᱛᱮ ᱜᱮ ᱤᱧᱟᱹᱜ ᱨᱚᱲ ᱫᱚᱧ ᱢᱩᱪᱟᱹᱫ ᱮᱫᱟ᱾ ᱟᱭᱢᱟ ᱟᱭᱢᱟ ᱥᱟᱨᱦᱟᱣ ᱜᱚᱢᱠᱮ, ᱟᱹᱰᱤ ᱱᱟᱯᱟᱭ, ᱟᱹᱰᱤ ᱱᱟᱯᱟᱭ᱾ All India Santali Writers Association Odisha Branch ᱵᱟᱨᱤᱯᱟᱫᱟ᱾ ᱨᱟᱭᱴᱟᱨᱥ ᱮᱥᱳᱥᱤᱭᱮᱥᱚᱱ ᱯᱟᱦᱴᱟ ᱠᱷᱚᱱᱤᱧ ᱢᱮᱱᱮᱫᱼᱟ, ᱨᱤᱯᱨᱮᱡᱮᱱᱴ ᱮᱫᱼᱟ, ᱵᱩᱡᱷᱟᱹᱣ᱾ ᱛᱟᱦᱚᱞᱮ ᱚᱱᱟ ᱯᱟᱦᱴᱟ ᱠᱷᱚᱱᱤᱧ ᱨᱚᱲᱮᱫᱼᱟ, ᱡᱮᱦᱮᱛᱩ ᱵᱷᱟᱭᱤᱥ ᱯᱨᱮᱥᱤᱰᱮᱱᱴ ᱦᱚᱸ ᱠᱟᱹᱱᱟᱹᱧ, Senior Vice President All India Santali Writers Association ᱟᱨ ᱩᱰᱤᱥᱟ ᱵᱨᱟᱧᱪ ᱨᱤᱱᱤᱡ᱾ ᱟᱨ ᱠᱟᱛᱷᱟ ᱫᱚ ᱦᱩᱭᱩᱜ ᱠᱟᱱᱟ, ᱱᱤᱱᱟᱹᱝ ᱠᱟᱛᱷᱟᱧ ᱢᱮᱱᱮᱫ ᱛᱟᱵᱚᱣᱟ, ᱤᱧᱟᱹᱜ ᱢᱮᱱ ᱠᱟᱛᱷᱟ ᱫᱚ ᱢᱤᱫᱴᱟᱝ ᱚᱨᱜᱟᱱᱟᱭᱡᱮᱥᱚᱱ ᱵᱮᱨᱮᱫ ᱢᱟ, ᱛᱮᱦᱮᱧ ᱢᱟ ᱞᱤᱥᱴ ᱨᱮ ᱡᱟᱦᱟᱸᱧ ᱧᱮᱞ ᱠᱮᱜᱼᱟ 22ᱴᱤ ᱚᱨᱜᱟᱱᱟᱭᱡᱮᱥᱚᱱ ᱢᱮᱱᱟᱜᱼᱟ, ᱢᱤᱫᱴᱟᱝ Federation of All Santal Organizations of Odisha ᱢᱤᱫᱴᱟᱝ ᱵᱮᱨᱮᱫ ᱢᱟ, ᱟᱨ ᱚᱱᱟ ᱛᱷᱨᱳ ᱛᱮ ᱱᱚᱣᱟ ᱡᱟᱦᱟᱸ ᱠᱚᱢᱚᱱ ᱮᱡᱮᱱᱰᱟ ᱠᱟᱛᱷᱟ ᱮᱱᱟᱝ ᱤᱧ ᱢᱮᱱ ᱠᱮᱜᱼᱟ, ᱚᱱᱟ ᱫᱚ ᱜᱚᱵᱷᱢᱮᱱᱴ ᱴᱷᱮᱱ ᱨᱤᱯᱨᱮᱡᱮᱱᱴ ᱢᱟ᱾ ᱱᱤᱭᱟᱹ ᱜᱮ ᱤᱧᱟᱹᱜ ᱨᱚᱲ ᱫᱚ, ᱥᱟᱱᱟᱢ ᱠᱚᱜᱮ ᱥᱟᱨᱦᱟᱣ᱾ ᱱᱟᱯᱟᱭ, ᱱᱟᱯᱟᱭ, ᱟᱹᱰᱤ ᱱᱟᱯᱟᱭ᱾ ᱢᱟᱨᱥᱟᱞ ᱰᱟᱦᱟᱨ, ᱥᱟᱨᱱᱟ ᱱᱚᱜᱚᱨ, ᱴᱟᱝᱜᱤ, ᱠᱚᱴᱚᱠ᱾ ᱯᱩᱭᱞᱩ ᱨᱮ ᱡᱟᱦᱟᱸ ᱜᱮ ᱢᱟᱹᱱ ᱢᱟᱹᱪᱤ ᱨᱮᱠᱚ ᱥᱮᱴᱮᱨ ᱟᱠᱟᱱ, ᱥᱟᱶᱛᱮ ᱡᱟᱦᱟᱸ ᱜᱮᱠᱚ ᱞᱟᱛᱟᱨ ᱨᱮ ᱡᱚᱛᱚ ᱠᱚᱜᱮ ᱮᱢᱤᱱᱮᱱᱴ ᱯᱟᱨᱥᱚᱱ ᱠᱟᱱᱟ ᱠᱚ, ᱩᱱᱠᱩ ᱞᱟᱹᱜᱤᱫ ᱛᱮ ᱟᱹᱞᱤᱧᱟᱜ ᱞᱟᱥᱟᱬᱦᱮᱫ ᱜᱚᱰ ᱟᱨ ᱡᱚᱦᱟᱨ᱾ ᱫᱚ ᱟᱠᱚᱣᱟᱜ ᱚᱠᱛᱚ, ᱡᱟᱦᱟᱸ ᱢᱟᱹᱱᱟᱱ ᱚᱠᱛᱚ ᱠᱚ ᱮᱢ ᱟᱠᱟᱫᱼᱟ, ᱛᱮᱦᱮᱧ ᱱᱚᱝᱠᱟᱱᱟᱜ ᱵᱮᱵᱚᱥᱛᱷᱟ ᱵᱷᱤᱛᱨᱤ ᱨᱮ ᱛᱮᱦᱮᱧ ᱠᱚ ᱦᱮᱡ ᱟᱠᱟᱱᱟ, ᱟᱹᱰᱤ ᱟᱹᱰᱤ ᱟᱹᱞᱤᱧ ᱯᱟᱦᱴᱟ ᱠᱷᱚᱱ ᱟᱹᱰᱤ ᱥᱟᱨᱦᱟᱣ ᱠᱟᱱᱟ᱾ ᱛᱚ ᱥᱟᱨᱱᱟ ᱱᱟᱜᱟᱨ ᱨᱤᱧ ᱜᱚᱨᱟᱢ ᱯᱟᱨᱟᱱᱤᱠ ᱠᱟᱱ ᱜᱤᱭᱟᱹᱧ, ᱯᱷᱤᱨ ᱵᱷᱤ ᱮᱱᱟᱝ ᱠᱚ ᱞᱟᱹᱭ ᱠᱮᱜᱼᱟ, ᱱᱟᱦᱟᱜ ᱴᱨᱟᱥᱴ ᱨᱤᱱᱤᱧ ᱢᱤᱫᱴᱟᱝ ᱟᱰᱵᱷᱟᱭᱡᱟᱨ ᱠᱟᱹᱱᱟᱹᱧ, ᱵᱨᱟᱧᱪ ᱨᱤᱱᱤᱧ, ᱩᱞᱤᱰᱤ ᱨᱤᱱᱤᱧ᱾ ᱛᱚ ᱚᱱᱟᱛᱮ ᱠᱟᱹᱡ ᱪᱩᱞᱩᱝ ᱞᱟᱹᱭ, ᱚᱞ ᱪᱤᱠᱤ ᱢᱤᱥᱚᱱ ᱡᱮ ᱯᱷᱳᱨ ᱞᱮᱝᱜᱩᱭᱮᱡᱽ ᱴᱤᱪᱤᱝ ᱥᱠᱩᱞ ᱪᱟᱞᱟᱜ ᱠᱟᱱᱟ ᱢᱚᱭᱩᱨᱵᱷᱚᱸᱡᱽ ᱨᱮ, ᱟᱨ ᱥᱟᱱᱛᱟᱲᱤ ᱛᱮ ᱡᱮ ᱞᱮ ᱯᱟᱲᱦᱟᱣ ᱦᱚᱪᱚᱭᱮᱫ ᱠᱚᱣᱟ ᱚᱱᱟ ᱱᱟᱦᱟᱜ ᱴᱨᱟᱥᱴ ᱨᱮ, ᱚᱱᱟ ᱱᱤᱛᱚᱜ ᱫᱷᱟᱹᱵᱤᱡ ᱛᱮ ᱢᱮᱴᱨᱤᱠ ᱵᱳᱨᱰ ᱫᱚ ᱪᱟᱞᱟᱜ ᱠᱟᱱᱟ, ᱵᱮᱝᱜᱚᱞ ᱵᱳᱨᱰ ᱛᱮᱠᱚ ᱮᱢᱮᱜᱼᱟ᱾ ᱛᱚ ᱪᱷᱩᱴᱟᱹᱣ ᱢᱟ ᱦᱩᱭ ᱟᱠᱟᱱ ᱜᱮᱭᱟ᱾ ᱛᱚ ᱚᱱᱟ ᱠᱷᱟᱹᱛᱤᱨ ᱛᱮ ᱥᱚᱝᱜᱨᱟᱢ ᱪᱟᱞᱟᱜᱼᱟ ᱟᱨ ᱚᱞ ᱪᱤᱠᱤ ᱢᱤᱥᱚᱱ ᱡᱮ 25 ᱪᱟᱞᱟᱜ ᱠᱟᱱᱟ, ᱚᱱᱟ ᱜᱮ ᱟᱞᱮᱭᱟᱜ ᱡᱩᱫᱤ ᱠᱟᱹᱢᱤ ᱦᱚᱨᱟ ᱠᱟᱛᱮ ᱟᱞᱮ ᱞᱮ ᱠᱟᱹᱢᱤᱭᱟ᱾ ᱚᱱᱟ ᱠᱷᱟᱹᱛᱤᱨ ᱛᱮ ᱟᱯᱮ ᱴᱷᱮᱱ ᱱᱮᱦᱚᱨ ᱛᱟᱦᱮᱱᱟ᱾ ᱳᱠᱮ, thank you. ᱥᱟᱨᱦᱟᱣ, ᱥᱟᱨᱦᱟᱣ, ᱟᱹᱰᱤ ᱥᱟᱨᱦᱟᱣ᱾ Sidhu Kanhu Sports and Cultural Association, ᱫᱷᱟᱱᱢᱟᱱᱰᱚᱞ᱾ ᱥᱟᱱᱟᱢ ᱠᱚᱜᱮ ᱡᱟᱣᱨᱟ᱾ ᱟᱨ ᱫᱩᱥᱨᱟ ᱯᱩᱭᱞᱩ ᱨᱮ ᱡᱩᱢᱤᱫ ᱠᱷᱮᱨᱣᱟᱲ ᱥᱟᱶᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱫᱚ ᱩᱱᱠᱤᱱ ᱫᱚ ᱟᱹᱞᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱟᱹᱠᱤᱱᱟᱜ ᱠᱩᱨᱩᱢᱩᱴᱩ ᱛᱮᱜᱮ ᱛᱮᱦᱮᱧ ᱯᱟᱞᱮᱱ ᱡᱚᱛᱚ ᱦᱚᱲ ᱱᱚᱰᱮ ᱵᱚᱱ ᱦᱮᱡ ᱥᱮᱴᱮᱨ ᱟᱠᱟᱱᱟ᱾ ᱛᱚ ᱡᱚᱛᱚ ᱠᱚᱜᱮ ᱟᱨ ᱫᱚᱥᱨᱟ ᱤᱧ ᱯᱟᱦᱴᱟ ᱠᱷᱚᱱ ᱥᱟᱨᱦᱟᱣ᱾ ᱛᱚ ᱛᱮᱦᱮᱧᱟᱜ ᱟᱹᱞᱤᱧᱟᱜ ᱞᱟᱹᱭ ᱞᱟᱹᱜᱤᱫ ᱡᱟᱦᱟᱱᱟᱜ ᱞᱤᱧ ᱞᱟᱹᱭᱮᱜᱼᱟ ᱡᱮ ᱠᱚᱢᱤᱴᱤ ᱢᱟ ᱟᱹᱰᱤᱜᱟᱱ ᱠᱚᱢᱤᱴᱤ ᱢᱮᱱᱟᱜ ᱛᱟᱵᱚᱱᱟ, ᱢᱮᱱᱠᱷᱟᱱ ᱱᱚᱣᱟ ᱥᱟᱶᱛᱟ ᱟᱹᱭᱩᱨᱤᱭᱟᱹ ᱞᱟᱹᱜᱤᱫ ᱛᱮ ᱠᱚᱢᱤᱴᱤ ᱫᱚ ᱵᱟᱹᱪᱩᱜ ᱛᱟᱵᱚᱱᱟ᱾ ᱡᱮ ᱟᱹᱰᱤᱜᱟᱱ ᱠᱚᱢᱤᱴᱤ ᱵᱚᱱ ᱛᱮᱭᱟᱨ ᱟᱠᱟᱫᱼᱟ, ᱟᱹᱰᱤᱜᱟᱱ ᱠᱚᱢᱤᱴᱤ ᱛᱮᱵᱚᱱ ᱛᱟᱲᱟᱢᱮᱜᱼᱟ ᱡᱮ ᱡᱟᱦᱟᱨ, ᱢᱮᱱᱠᱷᱟᱱ ᱱᱚᱣᱟ ᱚᱞ ᱪᱤᱠᱤ ᱥᱤᱠᱷᱱᱟᱹᱛ ᱢᱮᱱᱛᱮ ᱫᱚ ᱚᱠᱚᱭ ᱦᱚᱸ ᱢᱤᱫ ᱛᱮᱫᱚ ᱵᱟᱵᱚᱱ ᱛᱟᱲᱟᱢ ᱟᱠᱟᱫᱼᱟ᱾ ᱯᱟᱞᱮᱱᱟᱜ ᱡᱚᱛᱚ ᱦᱚᱲ ᱵᱚᱱ ᱩᱭᱦᱟᱹᱨᱟ, ᱢᱟᱨᱟᱝ ᱠᱚᱦᱚᱸ ᱢᱮᱱᱟᱜ ᱵᱚᱱ ᱜᱮᱭᱟ, ᱡᱮ ᱡᱟᱦᱟᱨ ᱰᱟᱦᱟᱨ ᱛᱮᱜᱮ ᱵᱚᱱ ᱛᱟᱲᱟᱢ ᱟᱠᱟᱫᱼᱟ᱾ ᱛᱚ ᱤᱧᱟᱹᱜ ᱢᱮᱱ ᱫᱚ ᱪᱮᱫ ᱞᱮᱠᱟ ᱱᱚᱣᱟ ᱛᱮᱦᱮᱧ ᱪᱷᱟᱢᱰᱟ ᱞᱟᱛᱟᱨ ᱨᱮ ᱡᱚᱛᱚ ᱦᱚᱲ ᱵᱚᱱ, ᱡᱚᱛᱚ ᱠᱚᱢᱤᱴᱤ ᱵᱚᱱ ᱥᱮᱴᱮᱨ ᱟᱠᱟᱱᱟ, ᱚᱱᱠᱟ ᱜᱮ ᱱᱚᱣᱟ ᱠᱚᱢᱤᱴᱤ ᱯᱟᱦᱴᱟ ᱠᱷᱚᱱ ᱢᱤᱫᱴᱤᱡ ᱠᱳᱨ ᱠᱚᱢᱤᱴᱤ ᱵᱚᱱ ᱛᱮᱭᱟᱨ ᱢᱟ᱾ ᱚᱱᱟ ᱠᱳᱨ ᱠᱚᱢᱤᱴᱤ ᱤᱫᱤ ᱠᱟᱛᱮ ᱜᱮ ᱚᱠᱟ ᱦᱤᱞᱳᱜ ᱟᱵᱚᱣᱟᱜ ᱫᱩᱯᱲᱩᱵ ᱛᱟᱦᱮᱱ ᱛᱟᱵᱚᱱᱟ, ᱡᱟᱦᱟᱸ ᱜᱮ ᱱᱤᱛᱚᱜ ᱟᱵᱚᱣᱟᱜ ᱦᱳᱣᱟᱴᱥᱮᱯ ᱠᱚᱛᱮ ᱜᱮ ᱡᱟᱦᱟᱱᱟᱜ ᱱᱚᱣᱟ ᱢᱤᱰᱤᱭᱟ ᱠᱚᱛᱮ ᱡᱟᱦᱟᱱᱟᱜ ᱵᱚ ᱨᱚᱯᱚᱲᱟ, ᱚᱱᱟᱛᱮ ᱦᱩᱭᱩᱜ ᱛᱟᱵᱚᱱ ᱢᱟ᱾ ᱟᱨ ᱵᱟᱝᱠᱷᱟᱱ ᱢᱩᱪᱟᱹᱫ ᱨᱮᱫᱚ ᱵᱷᱩᱞ᱾ ᱱᱮᱛᱟᱨᱟᱜ ᱡᱩᱜᱽ ᱨᱮᱫᱚ ᱟᱨ ᱱᱮᱦᱟᱜ ᱠᱟᱞ ᱠᱟᱹᱢᱤ ᱨᱮᱫᱚ ᱡᱩᱫᱤ ᱯᱚᱞᱤᱴᱤᱠᱟᱞ ᱤᱥᱩ ᱛᱮ ᱵᱟᱵᱚᱱ ᱪᱟᱞᱟᱜᱼᱟ, ᱢᱮᱱᱠᱷᱟᱱ ᱪᱮᱫ ᱠᱟᱹᱢᱤ ᱰᱟᱦᱟᱨ ᱨᱮᱦᱚᱸ ᱵᱟᱝ ᱦᱩᱭᱩᱜ ᱛᱟᱵᱚᱱᱟ᱾ ᱛᱮᱬᱩ ᱠᱚᱨᱮ ᱤᱧᱟᱹᱜ ᱢᱮᱱ ᱠᱟᱛᱷᱟ ᱫᱚ ᱡᱮ ᱟᱵᱚᱣᱟᱜ ᱱᱚᱝᱠᱟ ᱡᱚᱛᱚ ᱫᱩᱯᱲᱩᱵ, ᱡᱚᱛᱚ ᱦᱚᱲ ᱠᱚᱢᱤᱴᱤ ᱱᱚᱝᱠᱟ ᱵᱚᱱ ᱛᱟᱦᱮᱱ ᱛᱟᱵᱚᱱᱟ᱾ ᱟᱨ ᱢᱮᱱᱞᱤ ᱢᱤᱫᱴᱤᱡ ᱠᱳᱨ ᱠᱚᱢᱤᱴᱤ ᱡᱟᱦᱟᱱᱟᱜ ᱜᱟᱹᱠᱷᱩᱲᱤᱭᱟᱹ ᱜᱚᱢᱠᱮ ᱛᱟᱠᱚ ᱠᱚ ᱛᱟᱦᱮᱱᱟ, ᱩᱱᱠᱩᱣᱟᱜ ᱦᱩᱫᱤᱥ ᱤᱫᱤ ᱠᱟᱛᱮ ᱡᱟᱦᱟᱱᱟᱜ ᱵᱚᱱ ᱠᱟᱹᱢᱤᱭᱟ᱾ ᱟᱨ ᱢᱤᱫᱴᱤᱡ ᱡᱤᱱᱤᱥ ᱦᱩᱭᱩᱜ ᱠᱟᱱᱟ, ᱡᱟᱦᱟᱱᱟᱜ ᱠᱟᱹᱢᱤ ᱦᱚᱨᱟ ᱨᱮᱵᱚᱱ ᱟᱬᱜᱚᱱᱟ ᱢᱤᱫᱴᱤᱡ ᱯᱞᱟᱱ, ᱯᱞᱟᱱ ᱵᱟᱝᱠᱷᱟᱱ ᱫᱚ ᱪᱮᱫ ᱦᱚᱸ ᱠᱟᱹᱢᱤ ᱵᱟᱝ ᱥᱟᱠᱥᱮᱥᱚᱜᱼᱟ, ᱡᱚᱛᱚ ᱦᱚᱲ ᱜᱮᱵᱚᱱ ᱵᱟᱲᱟᱭᱟ᱾ ᱚᱱᱟ ᱠᱷᱟᱹᱛᱤᱨ ᱛᱮ ᱯᱞᱟᱱ ᱯᱨᱚᱛᱷᱚᱢ ᱯᱞᱟᱱ ᱟᱵᱚᱱ, ᱠᱳᱨ ᱠᱚᱢᱤᱴᱤ ᱫᱣᱟᱨᱟ ᱛᱮ ᱯᱞᱟᱱ ᱦᱩᱭᱩᱜ ᱛᱟᱵᱚᱱ ᱢᱟ᱾ ᱟᱨ ᱡᱚᱛᱚ ᱜᱮ ᱱᱚᱣᱟ ᱠᱚᱢᱤᱴᱤ ᱫᱚᱵᱚᱱ ᱦᱚᱦᱚ ᱥᱟᱶᱛᱮ ᱜᱮᱵᱚᱱ ᱥᱮᱴᱮᱨᱚᱜ ᱢᱟ᱾ ᱟᱨ ᱚᱠᱟ ᱦᱤᱞᱳᱜ ᱵᱚᱱ ᱦᱩᱞᱟ, ᱢᱮᱱᱠᱷᱟᱱ ᱡᱚᱛᱚ ᱦᱚᱲ ᱱᱚᱝᱠᱟ ᱜᱮᱵᱚᱱ ᱥᱮᱴᱮᱨᱚᱜ ᱢᱟ᱾ ᱢᱮᱱᱠᱷᱟᱱ ᱤᱱᱟᱹᱜᱮ ᱟᱹᱞᱤᱧᱟᱜ ᱫᱚ ᱦᱚᱨ ᱰᱟᱦᱟᱨ ᱨᱮᱭᱟᱜ ᱩᱫᱩᱜ ᱦᱩᱫᱤᱥ ᱫᱚ᱾ ᱥᱟᱨᱦᱟᱣ ᱜᱮ᱾ ᱟᱭᱢᱟ ᱥᱟᱨᱦᱟᱣ᱾ ᱡᱚᱦᱟᱨ ᱜᱮ᱾ ᱥᱤᱫᱩ ᱠᱟᱹᱱᱦᱩ ᱥᱯᱳᱨᱴᱥ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱰᱷᱮᱝᱠᱟᱱᱟᱲ᱾ ᱥᱟᱱᱟᱢ ᱠᱚᱜᱮ ᱡᱚᱦᱟᱨ᱾ ᱟᱹᱞᱤᱧ ᱫᱚ ᱦᱟᱸᱜ ᱢᱟᱫᱷᱚᱵᱟᱱᱚᱱᱫᱚ ᱢᱟᱨᱰᱤ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱰᱷᱮᱝᱠᱟᱱᱟᱲ ᱯᱟᱦᱴᱟ ᱠᱷᱚᱱᱟᱜ᱾ ᱟᱫᱚ ᱟᱹᱞᱤᱧᱟᱜ ᱩᱭᱦᱟᱹᱨ, ᱟᱵᱚᱣᱟᱜ ᱞᱚᱠᱠᱷᱚ ᱛᱟᱵᱚᱱ ᱦᱟᱸᱜ ᱢᱤᱥᱚᱱ ᱚᱞᱪᱤᱠᱤ 2025᱾ ᱡᱩᱫᱤ ᱡᱚᱛᱚ ᱦᱚᱲᱟᱜ ᱡᱟᱦᱟᱸ ᱛᱤᱱᱟᱹᱜ ᱛᱮᱦᱮᱧ 42ᱴᱤ ᱜᱟᱶᱛᱟ ᱱᱚᱰᱮ ᱵᱚ ᱥᱮᱴᱮᱨ ᱟᱠᱟᱱᱟ, ᱡᱚᱛᱚ ᱦᱚᱲᱟᱜ ᱞᱚᱠᱠᱷᱚ ᱜᱮ ᱱᱟᱦᱟᱜ ᱯᱟᱞᱮ ᱤᱱᱟᱹ ᱢᱤᱫᱴᱟᱝ ᱜᱮ ᱛᱟᱵᱚ᱾ ᱢᱮᱱᱠᱷᱟᱱ ᱫᱚ ᱡᱮ ᱡᱟᱦᱟᱨ ᱜᱮ ᱱᱟᱦᱟᱜ ᱟᱵᱚ ᱜᱟᱶᱛᱟ ᱠᱚ ᱚᱲᱟᱜ ᱠᱚᱨᱮ ᱱᱤᱡᱮ ᱱᱤᱡᱮᱨ ᱜᱟᱶᱛᱟ ᱜᱮ ᱱᱟᱦᱟᱜ ᱵᱚ ᱪᱷᱩᱴᱟᱹᱣ ᱟᱠᱟᱱᱟ᱾ ᱟᱫᱚ ᱟᱹᱞᱤᱧ ᱫᱚ ᱱᱟᱦᱟᱜ ᱱᱚᱣᱟ ᱜᱮᱞᱤᱧ ᱢᱮᱱᱟ ᱡᱮ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱞᱚᱠᱠᱷᱚ ᱫᱚ ᱱᱟᱦᱟᱜ ᱱᱚᱣᱟ ᱜᱮ, ᱩᱱᱤ ᱫᱚ ᱥᱚᱫᱟᱵᱮᱲᱮ ᱦᱩᱞ ᱠᱟᱛᱷᱟ ᱜᱮ ᱪᱤᱱᱛᱟᱹᱭᱟᱭ᱾ ᱟᱨ ᱪᱷᱟᱹᱛᱤᱠ ᱠᱚ ᱞᱮᱠᱟ ᱵᱟᱝ ᱦᱩᱞ ᱠᱟᱛᱮ ᱠᱷᱟᱱ ᱢᱤᱫᱴᱟᱝ ᱡᱤᱱᱤᱥ ᱵᱟᱵᱚ ᱧᱟᱢ ᱫᱟᱲᱮᱭᱟᱜᱼᱟ᱾ ᱟᱫᱚ ᱟᱞᱮ ᱫᱚ ᱡᱮᱦᱮᱛᱩ ᱰᱷᱮᱝᱠᱟᱱᱟᱲ ᱦᱚᱲ ᱫᱚ ᱵᱤᱨ ᱫᱤᱥᱚᱢ ᱦᱚᱲ ᱠᱟᱱᱟᱞᱮ, ᱟᱫᱚ ᱵᱤᱨ ᱫᱤᱥᱚᱢ ᱯᱷᱚᱨᱢᱩᱞᱟ ᱜᱮ ᱯᱚᱠᱟᱣ ᱞᱮᱠᱷᱟᱱ ᱯᱟᱞᱮᱱᱚᱜ ᱱᱤᱦᱟᱹᱛᱤ ᱵᱚ ᱥᱟᱠᱥᱮᱥᱚᱜᱼᱟ ᱢᱮᱱᱛᱮ ᱞᱤᱧ ᱩᱭᱦᱟᱹᱨᱮᱜᱼᱟ᱾ ᱪᱮᱫᱟᱜ ᱥᱮ ᱟᱞᱮ ᱫᱚ ᱥᱮᱸᱫᱽᱨᱟ ᱞᱮᱠᱟᱱ ᱦᱚᱲ ᱠᱟᱱᱟᱞᱮ, ᱛᱟᱬᱟᱜ ᱟᱵᱚ, ᱡᱷᱚᱲᱟ ᱠᱚᱣᱟ ᱵᱚ, ᱮᱱᱠᱷᱟᱱ ᱱᱤᱦᱟᱹᱛᱤ ᱡᱤᱞ ᱫᱚᱵᱚ ᱜᱚᱡᱮ ᱜᱮᱭᱟ᱾ ᱛᱚ ᱛᱮᱦᱮᱧ ᱡᱟᱦᱟᱸ ᱛᱤᱱᱟᱹᱜ ᱴᱤ 42ᱴᱤ ᱜᱟᱶᱛᱟ ᱛᱮᱦᱮᱧ ᱵᱚ ᱦᱮᱡ ᱥᱮᱴᱮᱨ ᱟᱠᱟᱱᱟ ᱱᱚᱰᱮ, ᱡᱩᱫᱤ 42ᱴᱤ ᱜᱟᱶᱛᱟ, ᱟᱹᱞᱤᱧᱟᱜ ᱢᱮᱱ ᱫᱚ 42ᱴᱤ ᱜᱟᱶᱛᱟ ᱢᱤᱢᱤᱫ ᱦᱟᱴ ᱠᱟᱛᱮ ᱡᱩᱫᱤ ᱵᱚ ᱨᱮᱦᱲᱟ ᱫᱩᱲᱩᱵ ᱵᱚ ᱫᱩᱲᱩᱵᱟ, ᱢᱟᱨᱟᱝ ᱢᱤᱪᱷᱤᱞ ᱵᱮᱱᱟᱣ ᱠᱟᱛᱮ 42ᱴᱤ ᱜᱟᱶᱛᱟ ᱨᱮᱦᱲᱟ ᱫᱩᱲᱩᱵ ᱵᱚ ᱫᱩᱲᱩᱵᱟ, ᱢᱤᱫ ᱦᱟᱴ ᱠᱟᱛᱮ ᱵᱚ ᱫᱩᱲᱩᱵᱟ, ᱚᱱᱠᱟ ᱛᱮᱠᱷᱟᱱ 294 ᱫᱤᱱ ᱦᱩᱭᱩᱜ ᱠᱟᱱᱟ᱾ ᱯᱟᱞᱮᱱ 294 ᱫᱤᱱ ᱡᱩᱫᱤ ᱨᱮᱦᱲᱟ ᱫᱩᱲᱩᱵ ᱵᱚ ᱫᱩᱲᱩᱵᱟ ᱡᱚᱛᱚ ᱜᱟᱶᱛᱟ, ᱮᱱᱠᱷᱟᱱ ᱱᱤᱦᱟᱹᱛᱤ ᱯᱟᱞᱮᱱ ᱵᱚ ᱥᱟᱠᱥᱮᱥᱚᱜ ᱜᱮᱭᱟ᱾ ᱟᱹᱞᱤᱧᱟᱜ ᱩᱭᱦᱟᱹᱨ ᱫᱚ ᱚᱱᱟᱜᱮ᱾ ᱛᱚ ᱱᱚᱣᱟ ᱜᱮ ᱡᱚᱛᱚ ᱦᱚᱲ ᱱᱤᱭᱟᱹ ᱩᱭᱦᱟᱹᱨ ᱠᱟᱛᱮ ᱡᱩᱫᱤ ᱛᱮᱦᱮᱧ ᱢᱤᱫᱴᱟᱝ ᱜᱮ ᱛᱟᱵᱚ ᱚᱞᱪᱤᱠᱤ ᱢᱤᱥᱚᱱ 2025 ᱨᱮ ᱡᱩᱫᱤ ᱟᱵᱚ ᱱᱚᱣᱟ ᱱᱟᱦᱟᱜ ᱢᱤᱫᱴᱟᱝ ᱜᱮ ᱢᱟᱭᱱᱚᱨᱤᱴᱤ ᱥᱴᱮᱴᱟᱥ ᱨᱮᱭᱟᱜ ᱡᱩᱫᱤ ᱵᱚ ᱩᱭᱦᱟᱹᱨᱮᱜᱼᱟ, ᱮᱱᱠᱷᱟᱱ ᱟᱹᱞᱤᱧᱟᱜ ᱦᱤᱥᱟᱹᱵ ᱛᱮᱫᱚ ᱟᱹᱞᱤᱧᱟᱜ ᱯᱷᱚᱨᱢᱩᱞᱟ ᱦᱚᱸ ᱠᱤᱪᱷᱩ ᱵᱚ ᱯᱷᱚᱞᱳᱭ ᱠᱷᱟᱱ ᱯᱟᱞᱮᱱ ᱵᱚ ᱥᱮᱴᱮᱨ ᱫᱟᱲᱮᱭᱟᱜ ᱞᱮᱠᱟ ᱜᱮᱞᱤᱧ ᱩᱭᱦᱟᱹᱨᱮᱜᱼᱟ᱾ ᱢᱟ ᱛᱚᱵᱮ ᱱᱤᱱᱟᱹᱜ ᱜᱮ ᱢᱮᱱ ᱠᱟᱛᱮ ᱞᱤᱧ ᱫᱚᱦᱚᱭᱮᱫᱼᱟ᱾ ᱟᱭᱢᱟ ᱥᱟᱨᱦᱟᱣ ᱜᱚᱢᱠᱮ᱾